ᱵᱷᱟᱜᱽᱢᱟᱛ ᱢᱩᱨᱢᱩ ᱥᱮᱫ ᱠᱷᱚᱱ ᱚᱱᱟ ᱟᱹᱛᱩ ᱨᱤᱱ ᱢᱟᱹᱡᱷᱤ ᱵᱟᱵᱟ ᱴᱷᱮᱱ ᱱᱮᱦᱚᱨ ᱛᱟᱦᱮᱱ ᱠᱟᱱᱟ ᱡᱮ ᱟᱹᱵᱤᱱ ᱫᱚ ᱛᱤᱨᱮ ᱪᱩᱲᱤ ᱦᱚᱨᱚᱜ ᱵᱤᱱ ᱟᱨ ᱥᱟᱹᱲᱤ ᱵᱟᱸᱫᱮ ᱵᱤᱱ ᱟᱨ ᱴᱨᱮᱱ ᱠᱚᱨᱮ ᱛᱤ ᱛᱷᱟᱭᱚ ᱛᱮ ᱯᱩᱭᱥᱟᱹ ᱠᱚᱭ ᱠᱚᱵᱤᱱ, 10 ᱴᱟᱠᱟ, 20 ᱴᱟᱠᱟ, 100 ᱴᱟᱠᱟ, 500 ᱴᱟᱠᱟ ᱨᱮᱦᱚᱸ ᱵᱤᱱ ᱦᱟᱹᱡᱨᱤᱜᱼᱟ᱾ ᱟᱞᱮ ᱞᱮ ᱤᱥᱟᱹᱭ ᱠᱟᱱᱟ, ᱚᱱᱟᱛᱮ ᱟᱞᱮ ᱠᱚ ᱢᱟᱹᱡᱷᱤ ᱵᱟᱞᱮ ᱠᱟᱜ ᱞᱮᱭᱟ, ᱚᱱᱟᱛᱮ ᱟᱞᱮ ᱢᱟᱹᱡᱷᱤ ᱵᱟᱠᱚ ᱧᱟᱢ ᱞᱮᱭᱟ᱾ ᱠᱚ ᱞᱟᱹᱭᱮᱫ ᱠᱟᱱᱟ ᱡᱮ ᱵᱚᱞᱮ ᱩᱱᱤ ᱠᱩᱲᱤ ᱜᱤᱫᱽᱨᱟᱹᱣᱟᱜ ᱥᱚᱢᱯᱚᱨᱠᱚ ᱜᱮ ᱱᱟᱦᱟᱜ ᱵᱟᱝ ᱵᱷᱟᱜᱮᱭᱟ᱾ ᱥᱟᱱᱛᱟᱲ ᱠᱚᱲᱟ ᱠᱚ ᱞᱟᱡᱟ ᱯᱟᱲᱟ ᱨᱮᱭᱟᱜ ᱠᱟᱛᱷᱟ ᱡᱮ ᱱᱤᱝᱠᱟ ᱫᱚ ᱟᱞᱚᱯᱮ ᱠᱟᱹᱢᱤ ᱛᱟᱵᱚᱱᱟ᱾ ᱱᱤᱭᱟᱹ ᱠᱚ ᱵᱷᱤᱰᱤᱭᱳ ᱦᱚᱸ ᱯᱮ ᱧᱮᱞ ᱞᱮᱫ ᱛᱟᱵᱚᱱᱟ, ᱡᱟᱦᱟᱸ ᱠᱚᱯᱮ ᱧᱮᱞ ᱞᱮᱫ ᱛᱟᱵᱚᱱᱟ, ᱚᱠᱚᱭ ᱠᱚ ᱮᱦᱚᱵ ᱠᱷᱚᱱ ᱢᱩᱪᱟᱹᱫ ᱫᱷᱟᱹᱨᱤᱡ ᱯᱮ ᱧᱮᱞ ᱠᱮᱫ ᱛᱟᱵᱚᱱᱟ, ᱱᱤᱝᱠᱟᱱ ᱵᱷᱤᱰᱤᱭᱳ ᱧᱮᱞ ᱠᱟᱛᱮ ᱠᱟᱹᱴᱤᱡ ᱦᱚᱸ ᱟᱯᱮ ᱞᱟᱡᱟᱜ ᱛᱟᱵᱚᱱ ᱯᱮ᱾ ᱟᱨ ᱱᱤᱝᱠᱟᱱ ᱵᱮᱵᱟᱹᱲᱤᱡ ᱠᱟᱹᱢᱤ ᱨᱮᱫᱚ ᱟᱯᱮ ᱫᱚ ᱟᱞᱚᱯᱮ ᱥᱟᱹᱢᱤᱞᱚᱜ ᱛᱟᱵᱚᱱᱟ᱾ ᱟᱨ ᱟᱵᱚᱨᱮᱱ ᱠᱩᱲᱤ ᱵᱟᱧᱪᱟᱣ ᱨᱮᱭᱟᱜ ᱪᱮᱥᱴᱟᱭ ᱛᱟᱵᱚᱱ ᱯᱮ, ᱟᱵᱚᱨᱮᱱ ᱠᱩᱲᱤ ᱵᱟᱧᱪᱟᱣ ᱨᱮᱭᱟᱜ ᱪᱮᱥᱴᱟᱭ ᱛᱟᱵᱚᱱ ᱯᱮ᱾ ᱡᱮ ᱚᱸᱰᱮ ᱥᱟᱱᱛᱟᱲ ᱠᱩᱲᱤ ᱥᱟᱞᱟᱜ ᱵᱟᱹᱲᱤᱡ ᱦᱩᱭᱩᱜ ᱠᱟᱱᱟ, ᱟᱯᱮ ᱵᱟᱧᱪᱟᱣ ᱨᱮᱭᱟᱜ ᱪᱮᱥᱴᱟᱭ ᱯᱮ᱾ ᱟᱯᱮ ᱫᱚ ᱚᱱᱟ ᱡᱟᱭᱜᱟ ᱨᱮᱫᱚ ᱟᱯᱮ ᱫᱚ ᱟᱞᱚᱯᱮ ᱥᱚᱸᱜᱮᱜᱼᱟ ᱡᱮ ᱩᱱᱤ ᱵᱟᱹᱲᱤᱡ, ᱩᱱᱤ ᱥᱟᱶᱛᱮ ᱤᱧ ᱦᱚᱸᱧ ᱵᱟᱹᱲᱤᱡ ᱤᱧ ᱠᱟᱹᱢᱤᱭᱟ, ᱱᱤᱝᱠᱟᱱ ᱠᱟᱛᱷᱟ ᱫᱚ ᱪᱮᱫᱟᱜ? ᱟᱨᱮ ᱵᱷᱟᱭ, ᱢᱤᱫᱴᱮᱡ ᱠᱩᱲᱤ ᱠᱟᱱ ᱜᱮᱭᱟ ᱥᱮ, ᱟᱵᱚᱨᱮᱱ ᱠᱩᱲᱤ ᱠᱟᱱ ᱜᱮᱭᱟ ᱥᱮ᱾ ᱟᱫᱚ ᱢᱟ ᱤᱱᱟᱹᱜ ᱜᱤᱧ ᱵᱚᱠ ᱵᱚᱠᱚᱜ ᱛᱟᱵᱚᱱᱟ᱾ ᱛᱚ ᱱᱤᱭᱩᱡᱽ ᱡᱮᱴᱟ ᱟᱲᱟᱜ ᱠᱟᱱ, ᱱᱤᱭᱩᱡᱽ ᱟᱲᱟᱜ ᱨᱮᱦᱚᱸ ᱩᱫᱽᱫᱮᱥᱥᱚ ᱵᱟᱲᱟᱭ ᱜᱮ? ᱦᱮᱸ, ᱪᱮᱫᱟᱜ ᱵᱟᱹᱧ ᱵᱟᱲᱟᱭᱟ? ᱤᱱᱟᱹᱜ ᱫᱚ ᱵᱷᱤᱰᱤᱭᱳ ᱫᱚ ᱵᱟᱹᱧ ᱵᱟᱲᱟᱭᱟ᱾ ᱮᱵᱟᱨ ᱟᱸᱡᱚᱢ ᱢᱮ, ᱱᱚᱣᱟ ᱫᱚ ᱴᱚᱞᱟ, ᱟᱢᱟᱜ ᱦᱚᱸ ᱴᱚᱞᱟ ᱠᱟᱱᱟ, ᱤᱧᱟᱹᱜ ᱦᱚᱸ ᱴᱚᱞᱟ ᱠᱟᱱᱟ, ᱴᱷᱤᱠ ᱜᱮᱭᱟ? ᱴᱚᱞᱟ ᱦᱤᱥᱟᱹᱵ ᱛᱮᱜᱤᱧ ᱵᱮᱱᱟᱣ ᱠᱟᱫᱟ᱾ ᱟᱢᱟᱜ ᱴᱚᱞᱟ ᱨᱮᱦᱚᱸ ᱢᱮᱱᱟᱭᱟ, ᱤᱧᱟᱹᱜ ᱴᱚᱞᱟ ᱨᱮᱦᱚᱸ ᱢᱮᱱᱟᱭᱟ, ᱱᱚᱣᱟ ᱴᱚᱞᱟ ᱨᱮᱦᱚᱸ ᱢᱮᱱᱟᱭᱟ᱾ ᱦᱮᱸ᱾ ᱟᱢ ᱱᱚᱣᱟ ᱫᱚ ᱵᱟᱢ ᱵᱷᱟᱭᱨᱟᱞ ᱫᱟᱲᱮᱭᱟᱜᱼᱟ᱾ ᱥᱟᱱᱟᱢ ᱠᱚ ᱡᱚᱦᱟᱨ, ᱤᱧ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱚᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱚᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱦᱚᱛᱮᱛᱮ ᱥᱟᱱᱟᱢ ᱠᱚᱧ ᱵᱟᱰᱟᱭ ᱦᱚᱪᱚ ᱯᱮᱭᱟ ᱡᱮ ᱪᱮᱫᱟᱜ ᱪᱮᱫ ᱠᱷᱟᱹᱛᱤᱨ ᱵᱮᱢᱟᱱ ᱠᱚᱲᱟ ᱫᱚᱠᱚ ᱫᱷᱚᱢᱠᱟᱣ ᱞᱮᱫᱮᱭᱟ᱾ ᱟᱠᱚ ᱟᱹᱛᱩ ᱨᱤᱱᱤᱡ ᱢᱟᱹᱡᱷᱤ ᱵᱟᱵᱟ ᱥᱟᱶᱛᱮ ᱛᱤᱱᱟᱹᱜ ᱜᱟᱱ ᱠᱚᱲᱟ ᱠᱩᱲᱤ ᱢᱮᱥᱟ ᱵᱟᱲᱟ ᱠᱟᱛᱮ ᱡᱟᱦᱟᱸ ᱫᱚ ᱵᱷᱤᱰᱤᱭᱳ ᱵᱮᱱᱟᱣ ᱞᱟᱹᱜᱤᱫ ᱠᱚ ᱵᱟᱨᱚᱱ ᱟᱠᱟᱫᱮ, ᱡᱮ ᱵᱷᱤᱰᱤᱭᱳ ᱵᱟᱠᱚ ᱵᱷᱟᱭᱨᱟᱞ ᱦᱚᱪᱚᱣᱟᱭ ᱠᱟᱱ᱾ ᱛᱚᱵᱮ ᱱᱚᱣᱟ ᱠᱚ ᱤᱫᱤ ᱠᱟᱛᱮ ᱫᱮᱵᱚᱱ ᱵᱟᱲᱟᱭᱟ᱾ ᱱᱚᱣᱟ ᱵᱷᱤᱰᱤᱭᱳ ᱨᱮ ᱮᱛᱚᱦᱚᱵ ᱠᱷᱚᱱ ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ ᱟᱨ ᱵᱩᱴᱟᱹ ᱥᱟᱺᱦᱤᱡ, ᱯᱩᱥᱴᱟᱹᱣ ᱥᱟᱺᱦᱤᱡ ᱵᱟᱲᱟᱭ ᱛᱟᱵᱚᱱ ᱯᱮ ᱪᱮᱫᱟᱜ ᱪᱮᱫ ᱠᱷᱟᱹᱛᱤᱨ ᱵᱮᱢᱟᱱ ᱠᱚᱲᱟ ᱫᱚᱠᱚ ᱫᱷᱚᱢᱠᱟᱣ ᱞᱮᱫᱮᱭᱟ ᱟᱨ ᱵᱷᱤᱰᱤᱭᱳ ᱵᱮᱱᱟᱣ ᱞᱟᱹᱜᱤᱫ ᱠᱚ ᱢᱟᱱᱟ ᱵᱟᱨᱚᱱ ᱞᱮᱫᱮᱭᱟ᱾ ᱛᱚᱵᱮ ᱫᱮᱞᱟ ᱵᱚᱱ ᱢᱤᱫ ᱠᱷᱟᱴᱚ ᱥᱟᱺᱦᱤᱡ ᱵᱷᱤᱰᱤᱭᱳ ᱵᱚ ᱧᱮᱞᱟ, ᱡᱟᱦᱟᱸ ᱫᱚ ᱡᱟᱦᱟᱸᱭ ᱠᱩᱲᱤ ᱜᱤᱫᱽᱨᱟᱹᱣᱟᱜ ᱠᱟᱛᱷᱟ ᱠᱚ ᱦᱟᱹᱨ ᱦᱟᱞᱟᱝ ᱥᱟᱵ ᱨᱟᱠᱟᱵ ᱠᱟᱛᱮ ᱟᱵᱚ ᱥᱟᱶᱛᱟ ᱨᱮᱱ ᱥᱚᱢᱟᱡᱽ ᱨᱮᱱ ᱠᱚᱲᱟ ᱜᱤᱫᱽᱨᱟᱹ ᱠᱚ ᱦᱟᱦᱟ ᱞᱟᱹᱜᱤᱫ, ᱡᱮ ᱱᱟᱯᱟᱭ ᱦᱚᱨᱛᱮ ᱢᱚᱦᱰᱟ ᱞᱟᱹᱜᱤᱫ, ᱨᱟᱠᱠᱷᱚᱥ ᱟᱞᱚ ᱠᱚ ᱵᱮᱱᱟᱣ ᱞᱟᱹᱜᱤᱫ ᱛᱮ, ᱡᱟᱦᱟᱸ ᱫᱚ ᱯᱟᱹᱯᱤ ᱵᱟᱹᱭᱨᱤ ᱟᱞᱚ ᱠᱚ ᱵᱮᱱᱟᱣ ᱞᱟᱹᱜᱤᱫ ᱛᱮ ᱟᱵᱚᱨᱮᱱ ᱠᱩᱲᱤ ᱜᱤᱫᱽᱨᱟᱹ ᱪᱮᱛᱟᱱ ᱨᱮ ᱟᱵᱚᱨᱮᱱ ᱠᱚᱲᱟ ᱠᱚᱣᱟᱜ ᱡᱮᱢᱚᱱ ᱵᱟᱹᱲᱤᱡ ᱱᱚᱡᱚᱨ, ᱵᱟᱹᱲᱤᱡ ᱚᱨᱥᱚᱝ ᱟᱞᱚ ᱵᱟᱡᱟᱣ ᱞᱟᱹᱜᱤᱫ ᱛᱮ, ᱡᱟᱦᱟᱸ ᱫᱚ ᱫᱟᱢᱟᱱ ᱠᱟᱛᱷᱟᱭ ᱞᱟᱹᱭ ᱞᱮᱫ ᱵᱮᱢᱟᱱ ᱠᱚᱲᱟ, ᱡᱟᱦᱟᱸ ᱫᱚ ᱟᱵᱚ ᱥᱟᱶᱛᱟ ᱞᱟᱹᱜᱤᱫ, ᱟᱵᱚ ᱥᱚᱢᱟᱡᱽ ᱞᱟᱹᱜᱤᱫ, ᱟᱵᱚᱨᱮᱱ ᱠᱚᱲᱟ ᱜᱤᱫᱽᱨᱟᱹ ᱞᱟᱹᱜᱤᱫ ᱱᱟᱯᱟᱭ ᱢᱮᱥᱮᱡᱽ ᱮ ᱯᱟᱥᱱᱟᱣ ᱞᱮᱫ᱾ ᱛᱚᱵᱮ ᱚᱱᱟ ᱠᱚ ᱟᱸᱡᱚᱢ ᱵᱟᱲᱟ ᱠᱟᱛᱮ ᱟᱠᱚ ᱟᱹᱛᱩ ᱨᱤᱱ ᱢᱟᱹᱡᱷᱤ ᱵᱟᱵᱟ ᱥᱟᱶᱛᱮ ᱛᱤᱱᱟᱹᱜ ᱜᱟᱱ ᱠᱚᱲᱟ ᱠᱩᱲᱤ ᱠᱚ ᱟᱹᱰᱤ ᱡᱳᱨᱫᱟᱨ ᱵᱤᱨᱳᱫᱷ ᱨᱮᱠᱚ ᱞᱟᱜᱟᱣ ᱮᱱᱟ᱾ ᱟᱹᱰᱤ ᱛᱮᱫ ᱡᱳᱨᱫᱟᱨ ᱵᱤᱨᱳᱫᱷ ᱨᱮᱠᱚ ᱞᱟᱜᱟᱣ ᱮᱱᱟ᱾ ᱪᱮ ᱵᱮᱢᱟᱱ ᱠᱚᱲᱟ ᱠᱚ ᱢᱮᱛᱟᱭ ᱠᱟᱱᱟ, "ᱚᱠᱚᱭᱟᱜ ᱯᱟᱨᱢᱤᱥᱚᱱ ᱛᱮ ᱟᱢ ᱫᱚ ᱵᱷᱤᱰᱤᱭᱳᱢ ᱵᱮᱱᱟᱣᱮᱫᱼᱟ?" ᱛᱚᱵᱮ ᱚᱱᱠᱟᱜᱮ ᱢᱟᱹᱡᱷᱤ ᱵᱟᱵᱟ ᱦᱚᱸ ᱟᱡᱟᱜ ᱯᱚᱫ ᱨᱮᱱᱟᱜ ᱯᱟᱣᱟᱨ ᱚᱦᱚᱝᱠᱟᱨ ᱮ ᱫᱮᱠᱷᱟᱣ ᱟᱫᱮᱭᱟ ᱡᱮ ᱵᱷᱤᱰᱤᱭᱳ ᱵᱟᱢ ᱵᱷᱟᱭᱨᱟᱞ ᱫᱟᱲᱮᱭᱟᱜᱼᱟ ᱢᱮᱱᱛᱮ ᱱᱚᱣᱟ ᱠᱟᱛᱷᱟᱭ ᱢᱮᱛᱟᱫᱮᱭᱟ᱾ ᱛᱚᱵᱮ ᱫᱮ, ᱚᱛᱮ ᱟᱸᱡᱚᱢ ᱯᱮ, ᱚᱛᱮ ᱟᱛᱮᱱ ᱯᱮ᱾ ᱱᱤᱛᱚᱜ ᱦᱚᱸ ᱦᱮᱞᱠᱟᱣ ᱟᱹᱪᱩᱨᱚᱜ ᱠᱟᱱᱟ ᱚᱱᱟ ᱫᱩᱠ ᱢᱮᱥᱟ ᱦᱚᱢᱚᱨ, ᱡᱟᱦᱟᱸ ᱫᱚ ᱥᱳᱥᱟᱞ ᱢᱤᱰᱤᱭᱟ ᱨᱮ ᱦᱮᱞᱠᱟᱣ ᱵᱟᱲᱟᱭ ᱠᱟᱱᱟ᱾ ᱛᱚᱵᱮ ᱫᱮ, ᱚᱱᱟ ᱟᱯᱮ ᱠᱚ ᱛᱟᱞᱟᱛᱤᱧ ᱥᱚᱫᱚᱨ ᱥᱟᱢᱟᱝ ᱮᱜᱼᱟ᱾ ᱚᱱᱟ ᱫᱩᱠ ᱦᱚᱢᱚᱨ ᱨᱟᱜ ᱟᱲᱟᱝ ᱟᱸᱡᱚᱢ ᱞᱮᱠᱷᱟᱱ ᱟᱯᱮ ᱯᱮ ᱴᱷᱤᱠᱟᱹ ᱫᱟᱲᱮᱭᱟᱜᱼᱟ ᱡᱮ ᱪᱮᱫ ᱟᱨ ᱪᱮᱫᱟᱜ, ᱪᱮᱫ ᱠᱷᱟᱹᱛᱤᱨ ᱵᱮᱢᱟᱱ ᱠᱚᱲᱟ ᱫᱚᱠᱚ ᱫᱷᱚᱢᱠᱟᱣ ᱞᱮᱫᱮᱭᱟ᱾ ᱛᱚᱵᱮ ᱫᱮ, ᱱᱟᱥᱮ ᱨᱮᱵᱚ ᱟᱸᱡᱚᱢᱟ, ᱤᱱᱟᱹ ᱯᱚᱨᱮ ᱟᱨᱦᱚᱸ ᱵᱟᱨ ᱠᱟᱛᱷᱟ ᱢᱟᱲᱟᱝ ᱥᱮᱫ ᱵᱚ ᱨᱚᱲ ᱧᱚᱜᱟ᱾ ᱚᱲᱟᱜ ᱨᱮᱱᱟᱜ ᱢᱮᱞᱟ ᱦᱚᱸ ᱛᱟᱦᱮᱸ ᱠᱟᱱ ᱛᱮᱞᱮ ᱥᱮᱱ ᱞᱮᱱᱟ, ᱡᱮ ᱡᱚᱛᱚ ᱦᱚᱲ ᱜᱮᱞᱮ ᱛᱟᱦᱮᱸ ᱠᱟᱱᱟ, ᱡᱮ ᱩᱱᱤ ᱠᱩᱲᱤ ᱜᱤᱫᱽᱨᱟᱹ ᱟᱡ ᱢᱚᱛᱚ ᱦᱟᱞᱟ ᱵᱟᱠᱷᱟᱡ ᱫᱟᱬᱟᱱ ᱠᱟᱱ ᱛᱟᱦᱮᱱᱟ, ᱚᱱᱟ ᱦᱚᱸ ᱵᱟᱝ᱾ ᱡᱮ ᱡᱟᱦᱟᱸ ᱟᱨᱦᱚᱸ ᱠᱚ ᱞᱟᱹᱭᱮᱫ ᱠᱟᱱᱟ ᱡᱮ ᱵᱚᱞᱮ ᱩᱱᱤ ᱠᱩᱲᱤ ᱜᱤᱫᱽᱨᱟᱹ ᱥᱚᱢᱯᱚᱨᱠᱚ ᱜᱮ ᱱᱟᱦᱟᱜ ᱵᱟᱝ ᱵᱷᱟᱜᱮᱭᱟ, ᱡᱮ ᱟᱹᱰᱤ ᱫᱤᱱ ᱠᱷᱚᱡ ᱜᱮ ᱚᱱᱠᱟᱱ ᱜᱮ, ᱟᱹᱰᱤ ᱫᱤᱱ ᱨᱮᱱ ᱜᱤᱫᱽᱨᱟᱹ ᱜᱮ ᱵᱟᱝ ᱠᱟᱱᱟ ᱩᱱᱤ, ᱛᱚ ᱟᱹᱰᱤ ᱫᱤᱱ ᱠᱷᱚᱡ ᱜᱮ ᱠᱷᱟᱨᱟᱯ ᱮᱱᱟᱭ ᱪᱤᱠᱟᱛᱮ? ᱩᱱᱤ ᱜᱤᱫᱽᱨᱟᱹ ᱫᱚ ᱟᱞᱮ ᱫᱚ ᱥᱟᱫᱮᱨ ᱵᱚᱭᱦᱟ ᱠᱟᱱ ᱛᱟᱞᱮᱭᱟ, ᱡᱚᱛᱚ ᱦᱚᱲ ᱠᱷᱚᱡ ᱠᱟᱹᱴᱤᱡ ᱜᱮ ᱛᱟᱞᱮ ᱛᱮ ᱟᱹᱰᱤ ᱟᱞᱟ ᱫᱩᱞᱟᱹᱲ ᱛᱮᱞᱮ ᱫᱚᱦᱚ ᱠᱟᱛᱮ ᱥᱚᱵ ᱥᱚᱢᱚᱭ ᱜᱮ ᱟᱞᱮ ᱥᱟᱶ ᱜᱮ ᱛᱟᱦᱮᱱᱟ᱾ ᱟᱞᱮ ᱚᱱᱟ ᱵᱟᱡᱟᱨ ᱢᱟ ᱵᱟᱡᱟᱨ, ᱯᱮᱲᱟ ᱦᱚᱲ ᱯᱚᱨᱡᱚᱱᱛᱚ ᱵᱟᱞᱮ ᱥᱮᱱ ᱦᱚᱪᱚᱣᱟᱭ ᱜᱮᱭᱟ ᱚᱠᱟ ᱛᱮᱦᱚᱸ᱾ ᱥᱚᱵ ᱥᱚᱢᱚᱭ ᱟᱞᱮ ᱥᱟᱶ ᱜᱮᱞᱮ ᱫᱚᱦᱚᱭ ᱜᱮᱭᱟ᱾ ᱢᱤᱫᱴᱮᱡ ᱠᱟᱹᱴᱤᱡ ᱢᱳᱵᱟᱭᱤᱞ ᱦᱚᱸ ᱵᱟᱹᱱᱩᱜ ᱛᱟᱭᱟ, ᱢᱤᱫᱴᱮᱡ ᱞᱟᱹᱴᱩ ᱢᱳᱵᱟᱭᱤᱞ ᱦᱚᱸ ᱵᱟᱹᱱᱩᱜ ᱛᱟᱭᱟ, ᱢᱳᱵᱟᱭᱤᱞ ᱵᱟᱨᱮᱛᱮ ᱪᱮᱫ ᱦᱚᱸ ᱵᱟᱭ ᱵᱟᱲᱟᱭᱟ᱾ ᱡᱮᱦᱮᱛᱩ ᱟᱠᱚ ᱠᱚ ᱨᱚᱲ ᱦᱚᱪᱚᱭᱮᱫᱟ ᱵᱚᱞᱮ ᱟᱹᱛᱩ ᱚᱲᱟᱜ ᱨᱮᱱ ᱠᱚᱲᱟ ᱜᱤᱫᱽᱨᱟᱹ ᱦᱩᱭ ᱠᱟᱛᱮ ᱟᱯᱮ ᱟᱹᱛᱩ ᱚᱲᱟᱜ ᱨᱮ ᱱᱤᱱ ᱢᱟᱨᱟᱝ ᱫᱟᱹᱵᱤ ᱯᱮ ᱫᱚᱦᱚᱭᱮᱫᱟ, ᱵᱟᱯᱮ ᱫᱟᱲᱮᱭᱟᱜ ᱠᱟᱱᱟ, ᱛᱟᱦᱞᱮ ᱟᱞᱮ ᱫᱚᱞᱮ ᱪᱤᱞᱤ ᱠᱟᱱᱟ? ᱟᱠᱚ ᱡᱩᱫᱤ ᱠᱚ ᱥᱟᱱᱛᱟᱲ ᱦᱚᱯᱚᱱ ᱠᱟᱱ ᱠᱷᱟᱡ, ᱟᱞᱮ ᱛᱟᱦᱞᱮ ᱚᱠᱚᱭ ᱞᱮ ᱛᱟᱦᱮᱸ ᱠᱟᱱᱟ? ᱟᱞᱮ ᱫᱚᱞᱮ ᱪᱤᱞᱤ ᱠᱟᱱᱟ? ᱟᱠᱚ ᱫᱚ ᱵᱟᱠᱚ ᱫᱟᱭᱟ ᱫᱟᱲᱮ ᱠᱚᱜ ᱠᱮᱭᱟ? ᱟᱞᱮ ᱩᱱᱠᱩ ᱨᱮᱱ, ᱟᱞᱮ ᱫᱚ ᱵᱚᱭᱦᱟ ᱵᱟᱞᱮ ᱦᱩᱭ ᱫᱟᱲᱮ ᱠᱚᱜᱼᱟ? ᱢᱤᱥᱨᱟ ᱵᱟᱞᱮ ᱦᱩᱭ ᱫᱟᱲᱮ ᱠᱚᱜᱼᱟ? ᱟᱞᱮ ᱡᱩᱫᱤ ᱵᱚᱭᱦᱟ ᱢᱤᱥᱨᱟ ᱦᱩᱭ ᱠᱟᱛᱮ ᱟᱞᱮ ᱡᱚᱠᱷᱚᱱ ᱵᱟᱠᱚ ᱫᱟᱭᱟ ᱟᱠᱟᱫ ᱞᱮᱭᱟ, ᱟᱞᱮ ᱥᱟᱶ ᱠᱷᱟᱨᱟᱯ ᱱᱚᱡᱚᱨ ᱧᱮᱞ ᱠᱟᱛᱮ ᱟᱞᱮ ᱥᱟᱶ ᱱᱚᱝᱠᱟ ᱠᱚ ᱠᱟᱹᱢᱤ ᱠᱟᱜᱼᱟ, ᱡᱮᱢᱚᱱ ᱩᱱᱠᱩ ᱦᱚᱲ ᱪᱮᱫ ᱞᱮᱠᱟ ᱵᱟᱨᱦᱮ ᱨᱮ ᱦᱚᱸᱜᱼᱚᱭ ᱠᱚ ᱠᱟᱹᱢᱤᱭᱮᱫ ᱠᱟᱱᱟ, ᱦᱚᱨ ᱦᱚᱨ ᱛᱮᱠᱚ ᱡᱮᱢᱚᱱ ᱵᱚᱱ ᱟᱱᱫᱳᱞᱚᱱ ᱵᱟᱲᱟᱭᱮᱫ ᱠᱟᱱ, ᱡᱮᱢᱚᱱ ᱟᱨ ᱵᱟᱨᱦᱮ ᱦᱚᱲ ᱞᱟᱹᱜᱤᱫ ᱵᱚᱱ ᱠᱷᱚᱡᱚᱜᱚᱜ ᱠᱟᱱ ᱫᱟᱹᱵᱤ, ᱡᱮᱢᱚᱱ ᱱᱩᱠᱩ ᱪᱮᱫ ᱞᱮᱠᱟ ᱥᱟᱹᱥᱛᱤ ᱠᱚ ᱧᱟᱢ, ᱥᱟᱡᱟ ᱠᱚ ᱧᱟᱢ, ᱱᱩᱠᱩ ᱠᱚ ᱞᱟᱹᱜᱤᱫ ᱦᱚᱸ ᱚᱱᱠᱟ ᱜᱮ ᱡᱮᱢᱚᱱ ᱦᱩᱭᱩᱜ ᱢᱟ᱾ ᱡᱮᱦᱮᱛᱩ ᱟᱞᱮ ᱵᱟᱠᱚ ᱧᱮᱞ ᱪᱤᱱᱦᱟᱹᱣ ᱞᱮᱫ ᱞᱮᱭᱟ, ᱟᱛᱳ ᱴᱚᱞᱟ ᱨᱮᱱ ᱦᱚᱲ ᱜᱮ ᱟᱞᱮ ᱵᱟᱠᱚ ᱪᱤᱱᱦᱟᱹᱣ ᱞᱮᱫ ᱞᱮᱭᱟ, ᱟᱞᱮ ᱫᱚ ᱫᱟᱹᱵᱤ ᱮᱢ ᱛᱮ ᱚᱠᱟ ᱴᱷᱮᱱ ᱞᱮ ᱠᱚᱥᱴᱚᱜ? ᱟᱞᱮ ᱢᱟ ᱱᱮᱭ ᱵᱤᱪᱟᱹᱨ ᱞᱮ ᱠᱷᱚᱡᱚᱜᱚᱜ ᱠᱟᱱᱟ, ᱟᱞᱮ ᱫᱚ ᱵᱤᱱᱟᱹ ᱱᱮᱭ ᱛᱮ ᱩᱱᱠᱩ ᱵᱤᱱᱟᱹ ᱠᱷᱟᱨᱟᱯ ᱛᱮ ᱟᱞᱮ ᱫᱚ ᱠᱷᱟᱨᱟᱯ ᱵᱟᱞᱮ ᱢᱚᱱᱮ ᱠᱟᱜ ᱠᱚᱣᱟ, ᱵᱤᱱᱟᱹ ᱫᱩᱥᱤ ᱛᱮᱫᱚ ᱵᱟᱞᱮ ᱫᱩᱥᱤᱭᱮᱫ ᱠᱚᱣᱟ᱾ ᱟᱨ ᱱᱤᱛᱚᱜ ᱟᱞᱮ ᱟᱹᱛᱩ ᱨᱮᱱ ᱦᱚᱲ ᱚᱠᱚᱭ ᱵᱟᱠᱚ ᱥᱟᱯᱳᱨᱴ ᱞᱮᱭᱟ ᱵᱟᱝ᱾ ᱡᱚᱛᱚ ᱦᱚᱲ ᱟᱞᱮ ᱨᱟᱸᱜᱟᱣ ᱞᱮ ᱠᱟᱱᱟ᱾ ᱵᱟᱝ ᱵᱚᱞᱮ ᱟᱞᱮ ᱞᱮ ᱦᱤᱥᱟᱹ ᱠᱟᱱᱟ᱾ ᱚᱱᱟᱛᱮ ᱟᱞᱮ ᱠᱚ ᱢᱟᱹᱡᱷᱤ ᱵᱟᱞᱮ ᱠᱟᱜ ᱞᱮᱭᱟ᱾ ᱚᱱᱟᱛᱮ ᱟᱞᱮ ᱢᱟᱹᱡᱷᱤ ᱵᱟᱠᱚ ᱥᱟᱯᱳᱨᱴ ᱞᱮᱭᱟ᱾ ᱟᱨ ᱩᱱᱠᱩ ᱫᱚᱠᱚ ᱛᱟᱦᱮᱸ ᱠᱟᱱᱟ, ᱩᱱᱤ ᱫᱚ ᱟᱥᱟᱢᱤ ᱨᱮᱱ ᱢᱟᱹᱡᱷᱤ ᱦᱟᱲᱟᱢᱮ ᱛᱟᱦᱮᱸ ᱠᱟᱱᱟ ᱩᱱᱤ ᱫᱚ᱾ ᱟᱫᱚ ᱵᱟᱠᱚ ᱥᱟᱯᱳᱨᱴ ᱞᱮ ᱠᱟᱱᱟ ᱟᱞᱮ ᱚᱠᱚᱭ ᱦᱚᱸ᱾ ᱟᱞᱮ ᱟᱹᱛᱩ ᱨᱮᱱ ᱦᱚᱲ ᱚᱠᱚᱭ ᱵᱟᱠᱚ ᱥᱟᱯᱳᱨᱴ ᱞᱮ ᱠᱟᱱᱟ᱾ ᱟᱨ ᱫᱟᱫᱤ ᱠᱩᱞᱤ ᱦᱚᱸᱠᱚ ᱦᱤᱡᱩᱜ ᱠᱟᱱᱟ ᱡᱮ ᱱᱤᱭᱟᱹ ᱠᱟᱛᱷᱟ ᱥᱟᱹᱨᱤᱭᱟ ᱥᱮ ᱵᱟᱝ? ᱟᱯᱮ ᱯᱮ ᱦᱮᱡ ᱠᱟᱱᱟ, ᱚᱱᱠᱟ ᱵᱟᱠᱚ ᱦᱤᱡᱩᱜ ᱠᱟᱱᱟ ᱟᱞᱮ ᱟᱹᱛᱩ ᱨᱮᱱ ᱦᱚᱲ ᱠᱩᱞᱤ ᱡᱮ ᱥᱟᱹᱨᱤ ᱠᱟᱱᱟ ᱥᱮ ᱵᱟᱝ ᱠᱟᱱᱟ᱾ ᱱᱤᱭᱟᱹ ᱠᱚ ᱚᱱᱱᱟᱭ ᱠᱚ ᱧᱮᱞ ᱥᱟᱦᱟᱣ ᱠᱟᱜ, ᱛᱚ ᱩᱱᱠᱩ ᱵᱟᱧᱪᱟᱣ ᱨᱮᱭᱟᱜ ᱚᱫᱷᱤᱠᱟᱨ ᱢᱮᱱᱟᱜ ᱛᱟᱠᱚᱣᱟ ᱠᱤ? ᱡᱟᱦᱟᱸᱭ ᱱᱤᱭᱟᱹ ᱚᱱᱱᱟᱭ ᱠᱚ ᱧᱮᱞ ᱥᱟᱦᱟᱣ ᱠᱟᱜ, ᱟᱞᱮ ᱟᱹᱛᱩ ᱨᱮᱱ ᱦᱚᱲ ᱵᱟᱰᱟᱭ ᱠᱟᱛᱮ ᱦᱚᱸ ᱠᱩᱞᱤ ᱵᱟᱠᱚ ᱦᱤᱡᱩᱜ ᱠᱟᱱᱟ᱾ ᱛᱟᱦᱞᱮ ᱪᱮᱫ ᱦᱚᱲ ᱠᱟᱱᱟ ᱠᱚ ᱱᱩᱠᱩ? ᱦᱚᱲ ᱵᱟᱝ ᱠᱟᱱᱟ ᱠᱚ ᱛᱚ᱾ ᱤᱧ ᱱᱤᱛᱚᱜ ᱫᱤᱥᱚᱢ ᱱᱚᱜᱼᱚᱭ ᱯᱮ ᱟᱸᱡᱚᱢᱮᱫ ᱜᱮ ᱛᱟᱵᱚᱱᱟ, ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ᱾ ᱱᱚᱜᱼᱚᱭ ᱯᱮ ᱟᱸᱡᱚᱢ ᱠᱮᱫ ᱜᱮ ᱛᱟᱵᱚᱱᱟ, ᱤᱧ ᱨᱮᱱ ᱥᱟᱱᱟᱢ ᱜᱚᱢᱠᱮ ᱠᱚ, ᱜᱟᱛᱮ ᱠᱚ᱾ ᱱᱚᱣᱟ ᱠᱚ ᱟᱸᱡᱚᱢ ᱵᱟᱲᱟ ᱠᱟᱛᱮ ᱯᱟᱞᱮ ᱟᱯᱮ ᱛᱮᱫ ᱛᱮᱦᱚᱸ ᱯᱮ ᱴᱷᱤᱠᱟᱹ ᱫᱟᱲᱮᱭᱟᱜ ᱠᱟᱱ ᱜᱮᱭᱟ ᱡᱮ ᱪᱮᱫᱟᱜ, ᱪᱮᱫ ᱠᱷᱟᱹᱛᱤᱨ ᱵᱮᱢᱟᱱ ᱠᱚᱲᱟ ᱫᱚᱠᱚ ᱫᱷᱚᱢᱠᱟᱣᱮ ᱠᱟᱱ ᱛᱟᱦᱮᱸᱫ ᱪᱮ ᱵᱷᱤᱰᱤᱭᱳ ᱵᱮᱱᱟᱣ ᱞᱟᱹᱜᱤᱫ ᱫᱚᱠᱚ ᱵᱟᱨᱚᱱ ᱫᱟᱵᱚᱱᱮ ᱠᱟᱱ ᱛᱟᱦᱮᱸᱫ᱾ ᱵᱟᱦᱟ ᱵᱤᱴᱤᱭᱟᱜ ᱠᱟᱛᱷᱟ ᱢᱟ ᱱᱟᱦᱟᱜ ᱩᱭᱦᱟᱹᱨ ᱛᱟᱵᱚᱱ ᱯᱮ᱾ ᱵᱟᱦᱟ ᱵᱤᱴᱤᱭᱟᱜ ᱠᱟᱛᱷᱟ ᱡᱚᱠᱷᱚᱱ ᱟᱹᱰᱤ ᱟᱭᱢᱟ ᱦᱚᱲ ᱴᱷᱮᱱ ᱥᱮᱴᱮᱨᱮᱱᱟ, ᱟᱭᱢᱟ ᱦᱚᱲ ᱦᱟᱱᱛᱮ ᱡᱟᱥᱴᱤᱥ ᱞᱟᱹᱜᱤᱫ ᱢᱟᱝ ᱵᱚ ᱫᱚᱦᱚ ᱠᱮᱜᱼᱟ᱾ ᱚᱱᱟᱜᱮ ᱱᱚᱣᱟ ᱵᱚᱛᱚᱨ ᱛᱮ ᱩᱱᱠᱩ ᱯᱟᱹᱯᱤ ᱫᱚ ᱫᱷᱚᱢᱠᱟᱣ ᱞᱟᱹᱜᱤᱫ ᱠᱚ ᱫᱤᱲᱦᱟᱹᱣ ᱞᱮᱱᱟ᱾ ᱱᱚᱣᱟ ᱞᱟᱹᱜᱤᱫ ᱛᱮ ᱵᱷᱤᱰᱤᱭᱳ ᱵᱮᱱᱟᱣ ᱞᱟᱹᱜᱤᱫ ᱠᱚ ᱥᱟᱢᱟᱝ ᱥᱚᱫᱚᱨ ᱞᱮᱱᱟ ᱡᱮ ᱱᱚᱣᱟ ᱵᱷᱤᱰᱤᱭᱳ ᱠᱚ ᱰᱷᱮᱨ ᱠᱷᱚᱱ ᱰᱷᱮᱨ ᱟᱞᱚ ᱯᱟᱥᱱᱟᱜ ᱢᱟ, ᱰᱷᱮᱨ ᱦᱚᱲ ᱴᱷᱮᱱ ᱟᱞᱚ ᱥᱮᱴᱮᱨᱚᱜ ᱢᱟ᱾ ᱰᱷᱮᱨ ᱦᱚᱲ ᱴᱷᱮᱱ ᱵᱟᱭ ᱥᱮᱴᱮᱨ ᱞᱮᱱᱠᱷᱟᱱ, ᱰᱷᱮᱨ ᱦᱚᱲ ᱴᱷᱮᱱ ᱵᱟᱭ ᱯᱟᱥᱱᱟᱣ ᱞᱮᱱᱠᱷᱟᱱ, ᱥᱟᱸᱜᱮ ᱦᱚᱲᱛᱮ ᱡᱟᱥᱴᱤᱥ ᱵᱟᱵᱚ ᱠᱚᱠᱚᱭᱟ᱾ ᱟᱨ ᱥᱟᱸᱜᱮ ᱦᱚᱲᱛᱮ ᱡᱟᱥᱴᱤᱥ ᱵᱟᱵᱚ ᱠᱚᱭ ᱞᱮᱠᱷᱟᱱ, ᱡᱟᱦᱟᱸ ᱛᱤᱱᱟᱹᱜ ᱵᱟᱹᱲᱤᱡ ᱠᱚ ᱠᱟᱹᱢᱤ ᱟᱠᱟᱫ ᱫᱚ ᱠᱚᱲᱟ ᱜᱤᱫᱽᱨᱟᱹ, ᱩᱱᱠᱩ ᱟᱠᱚ ᱠᱚ ᱫᱩᱜ ᱚᱣᱟᱨ ᱵᱟᱧᱪᱟᱣ ᱫᱟᱲᱮᱭᱟᱠᱚᱣᱟ᱾ ᱱᱚᱣᱟ ᱢᱚᱱᱮ ᱠᱟᱛᱮ ᱜᱮ, ᱱᱚᱣᱟ ᱩᱭᱦᱟᱹᱨ ᱛᱮᱜᱮ ᱵᱮᱢᱟᱱ ᱠᱚᱲᱟ ᱫᱚᱠᱚ ᱫᱷᱚᱢᱠᱟᱣ ᱟᱠᱟᱫᱮᱭᱟ ᱪᱮ ᱵᱷᱤᱰᱤᱭᱳ ᱵᱮᱱᱟᱣ ᱞᱟᱹᱜᱤᱫ ᱫᱚᱠᱚ ᱢᱟᱱᱟ ᱵᱟᱨᱚᱱ ᱟᱠᱟᱫᱮᱭᱟ᱾ ᱛᱚᱵᱮ ᱚᱱᱮ ᱡᱮ ᱯᱤᱲᱤᱛ ᱯᱚᱨᱤᱵᱟᱨ ᱯᱟᱦᱴᱟ ᱥᱮᱫ ᱠᱷᱚᱱ ᱠᱟᱛᱷᱟ ᱟᱸᱡᱚᱢᱚᱜ ᱠᱟᱱ, ᱛᱤᱱᱟᱹᱜ ᱜᱟᱱ ᱯᱟᱹᱯᱤ ᱦᱚᱲ ᱢᱮᱱᱟᱜ ᱟᱠᱟᱫ ᱠᱚᱣᱟ ᱡᱮ ᱠᱟᱹᱴᱩᱵ ᱩᱫᱩᱜ ᱠᱟᱛᱮ ᱩᱱᱤ ᱠᱩᱲᱤ ᱜᱤᱫᱽᱨᱟᱹ ᱵᱟᱹᱲᱤᱡ ᱢᱮᱱᱛᱮ ᱠᱚ ᱯᱨᱚᱢᱟᱬᱮ ᱠᱟᱱᱟ᱾ ᱩᱱᱤ ᱫᱚ ᱠᱮᱨᱮᱠᱴᱟᱨ ᱦᱤᱱ ᱜᱮᱭᱟᱭ, ᱪᱟᱞ ᱪᱚᱞᱚᱱ ᱴᱷᱤᱠ ᱵᱟᱹᱱᱩᱜ ᱟᱠᱟᱫ ᱛᱟᱭᱟ, ᱡᱟᱦᱟᱸ ᱫᱚ ᱵᱟᱹᱲᱤᱡ ᱠᱩᱲᱤ ᱜᱤᱫᱽᱨᱟᱹ ᱢᱮᱱᱛᱮ ᱠᱚ ᱯᱨᱚᱢᱟᱬᱮ ᱠᱟᱱᱟ᱾ ᱛᱚᱵᱮ ᱢᱟ ᱩᱭᱦᱟᱹᱨ ᱛᱟᱵᱚᱱ ᱯᱮ, ᱡᱟᱦᱟᱸᱭ ᱠᱩᱲᱤ ᱜᱤᱫᱽᱨᱟᱹ ᱵᱟᱹᱲᱤᱡ ᱩᱛᱟᱹᱨᱮᱱᱟ, ᱥᱟᱹᱨᱤᱜᱮ ᱵᱟᱹᱲᱤᱡ ᱜᱮᱭᱟᱭ, ᱤᱧ ᱦᱚᱸ ᱵᱟᱹᱧ ᱢᱮᱛᱟᱭ ᱠᱟᱱᱟ ᱥᱟᱛᱚᱞ ᱜᱮᱭᱟᱭ, ᱟᱨ ᱩᱱᱤ ᱱᱟᱯᱟᱭ ᱠᱩᱲᱤ ᱜᱤᱫᱽᱨᱟᱹᱭ ᱛᱟᱦᱮᱸ ᱠᱟᱱᱟ ᱢᱮᱱᱛᱮ ᱤᱧ ᱦᱚᱸ ᱵᱟᱹᱧ ᱯᱨᱚᱢᱟᱬᱮ ᱠᱟᱱᱟ᱾ ᱴᱷᱤᱠ ᱜᱮᱭᱟ, ᱡᱟᱦᱟᱸᱭ ᱦᱚᱯᱚᱱ ᱮᱨᱟ, ᱡᱟᱦᱟᱸᱭ ᱠᱩᱲᱤ ᱜᱤᱫᱽᱨᱟᱹ ᱵᱟᱹᱲᱤᱡ ᱜᱮᱭᱟᱭ, ᱵᱟᱹᱲᱤᱡ ᱚᱪᱚᱣᱟᱭ ᱢᱮ᱾ ᱛᱚᱵᱮ ᱚᱱᱮ ᱡᱮ ᱵᱟᱹᱲᱤᱡ ᱠᱩᱲᱤ ᱜᱤᱫᱽᱨᱟᱹ ᱥᱟᱞᱟᱜ ᱛᱮ ᱛᱩᱨᱩᱭ ᱜᱚᱴᱮᱡ, ᱮᱭᱟᱭ ᱜᱚᱴᱮᱡ ᱠᱚᱲᱟ ᱜᱤᱫᱽᱨᱟᱹ ᱵᱟᱹᱲᱤᱡ ᱠᱚ ᱠᱟᱹᱢᱤ ᱠᱟᱱ ᱫᱚ, ᱛᱚᱵᱮ ᱱᱚᱣᱟ ᱨᱮ ᱵᱟᱹᱲᱤᱡ ᱫᱚ ᱚᱠᱚᱭᱟᱜ? ᱟᱨᱮ, ᱵᱟᱹᱲᱤᱡ ᱫᱚ ᱚᱠᱚᱭᱟᱜ? ᱛᱮᱦᱮᱧ ᱢᱟᱹᱱᱢᱤᱭᱟᱜ ᱢᱚᱱᱮᱨᱮ ᱢᱟᱹᱱᱢᱤ ᱩᱭᱦᱟᱹᱨ ᱵᱤᱪᱟᱹᱨ ᱵᱟᱹᱱᱩᱜᱼᱟ᱾ ᱛᱮᱦᱮᱧ ᱟᱵᱚ ᱵᱚ ᱢᱮᱱᱮᱜᱼᱟ, ᱚᱱᱟ ᱟᱹᱛᱩ ᱨᱮᱱ ᱢᱟᱹᱡᱷᱤ ᱠᱚᱠᱚ ᱢᱮᱱᱮᱜᱼᱟ, ᱚᱱᱟ ᱟᱹᱛᱩ ᱨᱮᱱ ᱦᱚᱲ ᱠᱚ ᱢᱮᱱᱮᱜᱼᱟ ᱪᱮᱫᱟᱜ, ᱪᱮᱫ ᱠᱷᱟᱹᱛᱤᱨ ᱟᱹᱛᱩ ᱨᱤᱱ ᱠᱚᱲᱟ ᱜᱤᱫᱽᱨᱟᱹ ᱫᱚ ᱱᱚᱝᱠᱟᱱ ᱰᱷᱚᱰᱟ ᱨᱮᱯᱮ ᱠᱷᱟᱸᱡᱚ ᱜᱚᱫ ᱠᱟᱠᱚ ᱠᱟᱱᱟ? ᱟᱹᱛᱩ ᱨᱤᱱ ᱠᱚᱲᱟ ᱜᱤᱫᱽᱨᱟᱹ ᱞᱮᱠᱟ ᱪᱮᱫ ᱵᱟᱯᱮ ᱢᱚᱱᱮᱭᱮᱫ ᱠᱚᱣᱟ? ᱛᱚᱵᱮ ᱛᱮᱦᱮᱧ ᱡᱟᱦᱟᱸᱭ ᱯᱤᱲᱤᱛ ᱯᱚᱨᱤᱵᱟᱨ ᱚᱲᱟᱜ ᱨᱮᱫᱚ ᱢᱟᱹᱱᱢᱤᱭᱟᱜ ᱨᱩᱯ ᱵᱚ ᱚᱰᱚᱠᱮᱜᱼᱟ, ᱟᱨ ᱡᱟᱦᱟᱸ ᱟᱵᱚᱨᱮᱱ ᱠᱚᱲᱟ ᱜᱤᱫᱽᱨᱟᱹ ᱵᱟᱹᱲᱤᱡ ᱠᱚ ᱠᱟᱹᱢᱤ ᱟᱠᱟᱫᱼᱟ, ᱩᱱᱠᱩᱣᱟᱜ ᱢᱚᱱᱮ ᱨᱮᱫᱚ ᱪᱮᱫ ᱢᱟᱹᱱᱢᱤ ᱠᱚᱣᱟᱜ ᱨᱩᱯ ᱩᱯᱨᱩᱢ ᱫᱚ ᱵᱟᱹᱱᱩᱜ ᱟᱠᱟᱫᱼᱟ? ᱛᱚᱵᱮ ᱛᱮᱦᱮᱧ ᱡᱟᱦᱟᱸ ᱠᱟᱹᱴᱩᱵ ᱛᱮᱢ ᱩᱫᱩᱜ ᱮ ᱠᱟᱱᱟ ᱵᱟᱹᱲᱤᱡ ᱟᱠᱟᱫᱼᱟᱭ, ᱟᱨ ᱱᱤᱡᱮᱨᱤᱱ ᱦᱚᱯᱚᱱ ᱡᱩᱫᱤ ᱠᱚ ᱵᱟᱹᱲᱤᱡᱮᱜᱼᱟ, ᱵᱟᱹᱲᱤᱡ ᱨᱮ ᱵᱟᱵᱚ ᱢᱮᱱᱮᱜᱼᱟ, ᱟᱨᱦᱚᱸ ᱩᱞᱴᱟᱹ ᱯᱨᱮᱥᱟᱨ ᱵᱚ ᱮᱢᱮᱜᱼᱟ᱾ ᱪᱮᱫᱟᱜ, ᱪᱮᱫ ᱠᱷᱟᱹᱛᱤᱨ ᱟᱞᱮᱨᱮᱱ ᱜᱤᱫᱽᱨᱟᱹ ᱱᱚᱝᱠᱟ ᱰᱷᱚᱰᱟ ᱨᱮᱯᱮ ᱠᱷᱟᱸᱡᱚᱭᱮᱫ ᱠᱚᱣᱟ? ᱪᱮᱫᱟᱜ ᱫᱩᱥᱤ ᱫᱚᱥ ᱨᱮᱯᱮ ᱯᱨᱚᱢᱟᱬᱮᱫ ᱠᱚᱣᱟ? ᱪᱮᱫᱟᱜ ᱯᱮ ᱥᱟᱵ ᱦᱚᱪᱚᱭᱮᱫ ᱠᱚᱣᱟ? ᱱᱚᱣᱟ ᱵᱚᱱ ᱩᱭᱦᱟᱹᱨᱮᱜᱼᱟ᱾ ᱵᱟᱦᱨᱮ ᱚᱱᱟ ᱟᱹᱛᱩ ᱨᱤᱱ ᱦᱚᱲ ᱠᱚ, ᱵᱟᱦᱨᱮ ᱚᱱᱟ ᱟᱹᱛᱩ ᱨᱤᱱᱤᱡ ᱢᱟᱹᱡᱷᱤ ᱵᱟᱵᱟ, ᱟᱯᱮᱭᱟᱜ ᱥᱚᱪ ᱵᱤᱪᱟᱹᱨ ᱛᱤᱱᱟᱹᱜ ᱞᱟᱛᱟᱨᱟ, ᱛᱤᱱᱟᱹᱜ ᱞᱟᱛᱟᱨᱟ᱾ ᱟᱨ ᱚᱱᱮ ᱡᱮ ᱯᱤᱲᱤᱛ ᱯᱚᱨᱤᱵᱟᱨ ᱯᱟᱦᱴᱟ ᱥᱮᱫ ᱠᱷᱚᱱ ᱠᱚᱲᱟ ᱜᱤᱫᱽᱨᱟᱹ ᱨᱟᱜ ᱦᱚᱢᱚᱨ ᱟᱛᱮ ᱞᱟᱹᱭᱮᱜᱼᱟᱭ ᱡᱮ ᱟᱞᱮ ᱫᱚ ᱤᱥᱟᱹᱭ ᱫᱷᱚᱨᱚᱢ ᱨᱤᱱ ᱦᱚᱲ ᱠᱟᱱᱟᱞᱮ, ᱚᱱᱟ ᱢᱮᱱᱛᱮ ᱚᱱᱟ ᱟᱹᱛᱩ ᱨᱤᱱᱤᱡ ᱢᱟᱹᱡᱷᱤ ᱵᱟᱵᱟ ᱦᱚᱸ ᱵᱟᱭ ᱜᱚᱲᱚᱣᱟᱞᱮ ᱠᱟᱱᱟ, ᱪᱮ ᱟᱹᱛᱩ ᱦᱚᱲ ᱦᱚᱸ ᱵᱟᱠᱚ ᱥᱟᱯᱳᱨᱴᱮᱫ ᱞᱮᱭᱟ᱾ ᱟᱯᱮ ᱫᱚ ᱥᱟᱺᱜᱤᱧ ᱥᱟᱺᱜᱤᱧ ᱠᱷᱚᱱ ᱟᱞᱮ ᱴᱷᱮᱱ ᱦᱤᱡᱩᱜ ᱠᱟᱱᱟ ᱯᱮ ᱫᱩᱠ ᱦᱟᱨᱠᱮᱛ ᱵᱟᱲᱟᱭ ᱞᱟᱹᱜᱤᱫ ᱛᱮ, ᱢᱮᱱᱠᱷᱟᱱ ᱟᱹᱛᱩ ᱦᱚᱲ ᱫᱚ ᱵᱟᱠᱚ ᱵᱩᱡᱷᱟᱹᱣᱮᱫ ᱞᱮᱭᱟ, ᱵᱟᱠᱚ ᱵᱩᱡᱷᱟᱹᱣᱮᱫ ᱞᱮᱭᱟ᱾ ᱛᱚᱵᱮ ᱦᱮ ᱚᱱᱟ ᱟᱹᱛᱩ ᱨᱤᱱ ᱦᱚᱲ ᱠᱚ, ᱦᱮ ᱢᱟᱹᱡᱷᱤ ᱵᱟᱵᱟ, ᱚᱱᱟ ᱟᱹᱛᱩ ᱨᱤᱱᱤᱡ ᱱᱟᱥᱮᱱᱟᱜ ᱩᱭᱦᱟᱹᱨ ᱛᱟᱵᱚᱱ ᱯᱮ᱾ ᱤᱥᱟᱹᱭ ᱫᱷᱚᱨᱚᱢ ᱨᱤᱱᱤᱡ ᱦᱚᱲᱮ ᱦᱩᱭᱮᱱᱟ ᱢᱮᱱᱛᱮ, ᱤᱥᱟᱹᱭ ᱫᱷᱚᱨᱚᱢ ᱚᱲᱟᱜ ᱨᱤᱱᱤᱡ ᱢᱤᱫᱴᱟᱝ ᱠᱩᱲᱤ ᱜᱤᱫᱽᱨᱟᱹ ᱦᱩᱭᱮᱱᱟ ᱢᱮᱱᱛᱮ ᱪᱮᱫ ᱟᱵᱚ ᱚᱲᱟᱜ ᱨᱤᱱ ᱠᱚᱲᱟ ᱜᱤᱫᱽᱨᱟᱹ ᱩᱱᱤ ᱥᱟᱞᱟᱜ ᱛᱮ ᱱᱚᱝᱠᱟ ᱠᱚ ᱥᱩᱞᱩᱠᱟ, ᱱᱚᱝᱠᱟ ᱵᱮᱵᱟᱹᱲᱤᱡ ᱠᱚ ᱠᱟᱹᱢᱤᱭᱟ? ᱵᱟᱝᱟ᱾ ᱫᱷᱚᱨᱚᱢ ᱛᱟᱞᱟ ᱨᱮᱱᱟᱜ ᱠᱟᱛᱷᱟ ᱡᱩᱫᱤ ᱵᱚ ᱨᱟᱯᱟᱪᱟᱜᱼᱟ, ᱫᱷᱚᱨᱚᱢ ᱱᱤᱭᱟᱹ ᱜᱮ ᱨᱟᱯᱟᱪᱟᱜ ᱦᱩᱭᱩᱜᱼᱟ ᱢᱟ᱾ ᱟᱨ ᱛᱮᱦᱮᱧ ᱡᱚᱠᱷᱚᱱ ᱢᱟᱹᱱᱢᱤ ᱥᱟᱶᱛᱮ ᱟᱵᱚᱨᱮᱱ ᱢᱟᱹᱱᱢᱤ ᱫᱟᱹᱱᱢᱤ ᱨᱩᱯ ᱛᱮᱠᱚ ᱠᱟᱹᱢᱤ ᱟᱠᱟᱫᱼᱟ, ᱫᱟᱹᱱᱢᱤ ᱨᱩᱯ ᱦᱟᱛᱟᱣ ᱠᱟᱛᱮ ᱠᱚ ᱵᱟᱹᱲᱤᱡ ᱟᱠᱟᱫᱼᱟ, ᱪᱮ ᱫᱚ ᱨᱟᱠᱠᱷᱚᱥ ᱠᱚ ᱯᱟᱞᱴᱟᱣ ᱟᱠᱟᱱᱟ, ᱛᱚᱵᱮ ᱩᱱᱠᱩ ᱵᱟᱧᱪᱟᱣ ᱞᱟᱹᱜᱤᱫ ᱫᱚ ᱟᱞᱚᱯᱮ ᱠᱩᱨᱩᱢᱩᱴᱩᱭ ᱛᱟᱵᱚᱱᱟ᱾ ᱩᱱᱠᱩ ᱥᱟᱶᱛᱮ ᱡᱟᱦᱟᱸ ᱛᱤᱱᱟᱹᱜ ᱜᱮ ᱟᱯᱮ ᱵᱟᱧᱪᱟᱣ ᱞᱟᱹᱜᱤᱫ ᱯᱮ ᱠᱩᱨᱩᱢᱩᱴᱩᱭᱟ, ᱟᱯᱮ ᱦᱚᱸ ᱚᱱᱟ ᱠᱮᱥ ᱨᱮᱯᱮ ᱯᱷᱟᱸᱥᱟᱣᱟ᱾ ᱵᱮᱥ ᱵᱮᱥᱛᱮ ᱱᱚᱣᱟ ᱩᱭᱦᱟᱹᱨ ᱠᱟᱜ ᱛᱟᱵᱚᱱ ᱯᱮ᱾ ᱛᱮᱦᱮᱧ ᱟᱞᱚᱯᱮ ᱩᱭᱦᱟᱹᱨᱟ, ᱡᱟᱦᱟᱸᱭ ᱯᱟᱹᱯᱤ, ᱡᱟᱦᱟᱸᱭ ᱨᱟᱠᱠᱷᱚᱥ ᱟᱞᱮ ᱞᱮ ᱵᱟᱧᱪᱟᱣᱮᱭᱟ, ᱟᱨ ᱡᱟᱦᱟᱸᱭ ᱤᱥᱟᱹᱭ ᱫᱷᱚᱨᱚᱢ ᱚᱲᱟᱜ ᱨᱤᱱᱤᱡ ᱠᱩᱲᱤ ᱜᱤᱫᱽᱨᱟᱹ ᱫᱚᱞᱮ ᱵᱚᱦᱮᱞ ᱴᱷᱮᱞᱟᱣ ᱜᱚᱫ ᱠᱟᱭᱟ, ᱚᱱᱟ ᱫᱚ ᱟᱞᱚᱯᱮ ᱩᱭᱦᱟᱹᱨ ᱛᱟᱵᱚᱱᱟ᱾ ᱚᱱᱟ ᱫᱚ ᱛᱤᱥ ᱦᱚᱸ ᱟᱞᱚᱯᱮ ᱩᱭᱦᱟᱹᱨ ᱛᱟᱵᱚᱱᱟ᱾ ᱛᱚᱵᱮ ᱟᱯᱮ ᱵᱟᱯᱮ ᱥᱩᱨᱩᱜ ᱨᱮᱦᱚᱸ, ᱟᱯᱮ ᱥᱟᱶ ᱜᱚᱲᱚ ᱵᱟᱯᱮ ᱮᱢᱟ ᱠᱚ ᱨᱮᱦᱚᱸ, ᱚᱱᱟ ᱥᱩᱨ ᱨᱮ ᱯᱟᱞᱮ ᱢᱮᱱᱟᱜ ᱟᱠᱟᱫ ᱠᱚᱜᱮᱭᱟ ᱢᱟᱹᱱᱢᱤ ᱡᱤᱵᱚᱱ ᱢᱟᱱᱣᱟ ᱠᱚ᱾ ᱛᱚᱵᱮ ᱩᱱᱠᱩ ᱴᱷᱮᱱ ᱛᱤᱥ ᱦᱚᱸ ᱵᱟᱯᱮ ᱯᱩᱪᱩᱡᱚᱜᱼᱟ᱾ ᱡᱟᱦᱟᱸᱭ ᱯᱷᱤᱲᱟᱹ ᱯᱷᱟᱱᱰᱟ ᱨᱮ ᱯᱟᱲᱟᱣ ᱟᱠᱟᱱᱟᱭ, ᱡᱟᱦᱟᱸᱭ ᱱᱚᱣᱟ ᱰᱷᱚᱰᱟ ᱨᱮ ᱧᱩᱨ ᱟᱠᱟᱱᱟᱭ, ᱛᱚᱵᱮ ᱩᱱᱤ ᱫᱚ ᱯᱩᱪᱩᱡᱚᱜ ᱫᱚ ᱚ ᱟᱸᱥ ᱜᱮᱭᱟ᱾ ᱟᱨ ᱵᱟᱧᱪᱟᱣ ᱞᱟᱹᱜᱤᱫ ᱟᱞᱚᱯᱮ ᱠᱩᱨᱩᱢᱩᱴᱩᱭᱟ᱾ ᱟᱨ ᱛᱤᱥ ᱦᱚᱸ ᱟᱞᱚᱯᱮ ᱩᱭᱦᱟᱹᱨᱟ ᱡᱮ ᱤᱥᱟᱹᱭ ᱫᱷᱚᱨᱚᱢ ᱦᱚᱯᱚᱱ ᱮᱨᱟ ᱫᱚ ᱱᱚᱝᱠᱟ ᱵᱮᱵᱟᱹᱲᱤᱡ ᱠᱚ ᱠᱟᱹᱢᱤ ᱠᱚᱣᱟ᱾ ᱟᱞᱚᱯᱮ ᱩᱭᱦᱟᱹᱨ ᱜᱚᱫᱟ ᱡᱮ ᱞᱟᱛᱟᱨ ᱡᱟᱹᱛ ᱦᱚᱲ ᱫᱚ ᱟᱵᱚ ᱩᱱᱠᱩ ᱥᱟᱞᱟᱜ ᱵᱚ ᱥᱩᱞᱩᱠᱟ᱾ ᱛᱚᱵᱮ ᱦᱮ ᱚᱱᱟ ᱟᱹᱛᱩ ᱨᱤᱱ ᱦᱚᱲ ᱠᱚ, ᱚᱱᱟ ᱟᱹᱛᱩ ᱨᱤᱱᱤᱡ ᱢᱟᱹᱡᱷᱤ ᱵᱟᱵᱟ, ᱟᱯᱮ ᱡᱟᱦᱟᱸ ᱯᱮ ᱩᱭᱦᱟᱹᱨᱮᱫ ᱫᱚ, ᱟᱯᱮ ᱡᱟᱦᱟᱸ ᱯᱮ ᱵᱤᱪᱟᱹᱨᱮᱫ ᱫᱚ, ᱟᱵᱚ ᱥᱚᱢᱟᱡᱽ ᱠᱷᱚᱱ ᱟᱨᱦᱚᱸ ᱪᱮᱛᱟᱱ ᱥᱚᱢᱟᱡᱽ ᱨᱮᱱ ᱦᱚᱲ ᱠᱚ ᱢᱮᱱᱟᱜ ᱟᱠᱟᱫ ᱠᱚᱣᱟ᱾ ᱩᱱᱠᱩ ᱡᱩᱫᱤ ᱟᱵᱚᱨᱮᱱ ᱦᱚᱯᱚᱱ ᱮᱨᱟ ᱢᱤᱥᱨᱟ ᱥᱟᱞᱟᱜ ᱠᱚ ᱱᱚᱝᱠᱟ ᱵᱟᱹᱲᱤᱡ ᱠᱚ ᱠᱟᱹᱢᱤᱭᱟ, ᱪᱮᱫ ᱟᱵᱚ ᱵᱚ ᱠᱩᱥᱤ ᱵᱚ ᱵᱩᱡᱷᱟᱹᱣᱟ? ᱪᱮᱫ ᱟᱵᱚ ᱵᱚ ᱨᱟᱹᱥᱠᱟᱹᱜᱼᱟ? ᱪᱮᱫ ᱟᱵᱚ ᱵᱚ ᱠᱚᱞᱠᱚᱞᱤᱭᱟ? ᱟᱨᱮ, ᱡᱟᱦᱟᱸ ᱟᱵᱚ ᱥᱟᱞᱟᱜ ᱛᱮ ᱥᱩᱞᱩᱠ ᱦᱩᱭᱩᱜᱼᱟ, ᱟᱵᱚ ᱥᱟᱞᱟᱜ ᱵᱟᱹᱲᱤᱡ ᱦᱩᱭᱩᱜᱼᱟ, ᱚᱱᱟ ᱵᱟᱹᱲᱤᱡ, ᱚᱱᱟ ᱠᱚᱥᱴᱚ ᱜᱮ ᱱᱤᱛ ᱠᱚ ᱵᱷᱳᱜᱮᱜᱼᱟ᱾ ᱡᱟᱦᱟᱸᱭ ᱠᱩᱲᱤ ᱜᱤᱫᱽᱨᱟᱹ ᱥᱟᱞᱟᱜ ᱛᱮ ᱵᱮᱵᱟᱹᱲᱤᱡ ᱠᱚ ᱠᱟᱹᱢᱤ ᱟᱠᱟᱫ ᱟᱵᱚᱨᱮᱱ ᱠᱚᱲᱟ ᱠᱚ, ᱚᱱᱟ ᱚᱲᱟᱜ ᱦᱚᱲ ᱠᱚ ᱚᱱᱟ ᱫᱩᱠ, ᱚᱱᱟ ᱫᱚᱨᱫ ᱠᱚ ᱮᱦᱥᱟᱥᱮᱜᱼᱟ᱾ ᱢᱮᱱᱠᱷᱟᱱ ᱟᱯᱮᱭᱟᱜ ᱮᱦᱥᱟᱥ, ᱢᱚᱱᱮ ᱩᱭᱦᱟᱹᱨ ᱫᱚ ᱚᱠᱟᱨᱮ ᱢᱮᱱᱟᱜ ᱟᱠᱟᱫᱼᱟ? ᱚᱠᱟᱨᱮ ᱢᱮᱱᱟᱜ ᱟᱠᱟᱫᱼᱟ? ᱟᱯᱮ ᱞᱮᱠᱟᱱ ᱢᱟᱹᱡᱷᱤ ᱵᱟᱵᱟ ᱠᱚ ᱟᱹᱰᱤ ᱟᱭᱢᱟ ᱟᱹᱛᱩ ᱨᱮ ᱢᱮᱱᱟᱜ ᱟᱠᱟᱫ ᱠᱚ ᱠᱷᱟᱹᱛᱤᱨ ᱟᱵᱚᱣᱟᱜ ᱥᱚᱢᱟᱡᱽ ᱥᱟᱶᱛᱟ ᱵᱟᱭ ᱞᱟᱦᱟᱱᱛᱤᱜ ᱠᱟᱱᱟ᱾ ᱟᱯᱮ ᱞᱮᱠᱟᱱ ᱢᱟᱹᱡᱷᱤ ᱵᱟᱵᱟ ᱠᱚ ᱢᱮᱱᱟᱜ ᱟᱠᱟᱫ ᱠᱚ ᱠᱷᱟᱹᱛᱤᱨ ᱟᱵᱚ ᱛᱟᱞᱟᱨᱮ ᱨᱟᱠᱠᱷᱚᱥ ᱠᱚ ᱥᱟᱸᱜᱮ ᱥᱟᱜᱟᱞ ᱥᱟᱜᱟᱞᱚᱜ ᱠᱟᱱᱟ᱾ ᱚᱱᱟᱛᱮ ᱱᱚᱣᱟ ᱫᱷᱚᱨᱚᱢ ᱡᱤᱭᱟᱹᱲ ᱤᱭᱩᱴᱩᱵᱽ ᱪᱮᱱᱮᱞ ᱥᱮᱫ ᱠᱷᱚᱱ, ᱵᱷᱟᱜᱽᱢᱟᱛ ᱢᱩᱨᱢᱩ ᱥᱮᱫ ᱠᱷᱚᱱ, ᱚᱱᱟ ᱟᱹᱛᱩ ᱨᱤᱱᱤᱡ ᱢᱟᱹᱡᱷᱤ ᱵᱟᱵᱟ ᱴᱷᱮᱱ ᱱᱮᱦᱚᱨ ᱛᱟᱦᱮᱱ ᱠᱟᱱᱟ ᱡᱮ ᱟᱹᱵᱤᱱ ᱫᱚ ᱛᱤᱨᱮ ᱪᱩᱲᱤ ᱦᱚᱨᱚᱜ ᱵᱤᱱ ᱟᱨ ᱥᱟᱹᱲᱤ ᱵᱟᱸᱫᱮ ᱵᱤᱱ ᱟᱨ ᱴᱨᱮᱱ ᱠᱚᱨᱮ ᱛᱤ ᱛᱷᱟᱭᱚ ᱛᱮ ᱯᱩᱭᱥᱟᱹ ᱠᱚᱭ ᱠᱚᱵᱤᱱ᱾ 10 ᱴᱟᱠᱟ, 20 ᱴᱟᱠᱟ, 100 ᱴᱟᱠᱟ, 500 ᱴᱟᱠᱟ ᱨᱮᱦᱚᱸ ᱵᱤᱱ ᱦᱟᱹᱡᱨᱤᱜᱼᱟ᱾ ᱟᱯᱮ ᱞᱮᱠᱟᱱ ᱢᱟᱹᱡᱷᱤ ᱵᱟᱵᱟ ᱠᱷᱟᱹᱛᱤᱨ ᱜᱮ ᱟᱵᱚᱨᱤᱱ ᱠᱩᱲᱤ ᱜᱤᱫᱽᱨᱟᱹ ᱥᱟᱶᱛᱮ ᱱᱟᱦᱟᱪᱟᱨ ᱚᱛᱛᱟᱪᱟᱨ ᱦᱩᱭᱩᱜ ᱠᱟᱱᱟ᱾ ᱛᱮᱦᱮᱧ ᱱᱤᱡᱮᱨᱤᱱ ᱦᱚᱯᱚᱱ ᱠᱚᱣᱟᱜ ᱵᱟᱹᱲᱤᱡ ᱢᱟ ᱵᱟᱹᱲᱤᱡ ᱵᱟᱯᱮ ᱫᱚᱥᱮᱜᱼᱟ᱾ ᱡᱚᱠᱷᱚᱱ ᱢᱤᱫᱴᱟᱝ ᱠᱩᱲᱤ ᱜᱤᱫᱽᱨᱟᱹ ᱠᱟᱹᱴᱩᱵ ᱩᱫᱩᱜ ᱠᱟᱛᱮ ᱵᱟᱹᱲᱤᱡ ᱯᱮ ᱫᱚᱥᱮ ᱠᱟᱱᱟ, ᱛᱚᱵᱮ ᱩᱱᱤ ᱥᱟᱞᱟᱜ ᱛᱮ ᱱᱟᱦᱟᱪᱟᱨ ᱦᱩᱭᱩᱜ ᱠᱟᱱ ᱠᱷᱟᱱ ᱟᱯᱮ ᱫᱚ ᱟᱯᱮᱭᱟᱜ ᱵᱟᱹᱲᱤᱡ ᱯᱮ ᱫᱟᱯᱟᱞᱮᱜᱼᱟ᱾ ᱪᱷᱤ, ᱦᱤᱨᱠᱷᱟᱹ ᱵᱩᱡᱷᱟᱹᱜ ᱠᱟᱱᱟ ᱟᱯᱮ ᱟᱹᱛᱩ ᱨᱮᱱᱟᱜ ᱱᱚᱣᱟ ᱟᱪᱟᱨ ᱵᱤᱪᱟᱹᱨ ᱟᱸᱡᱚᱢ ᱵᱟᱲᱟ ᱠᱟᱛᱮ᱾ ᱟᱯᱮ ᱫᱚᱯᱮ ᱢᱮᱱᱮᱜᱼᱟ ᱯᱟᱞᱮ ᱢᱤᱫᱴᱟᱝ ᱠᱩᱲᱤ ᱜᱤᱫᱽᱨᱟᱹ ᱡᱟᱦᱟᱸᱭ ᱵᱟᱹᱲᱤᱡ ᱜᱮᱭᱟᱭ, ᱩᱱᱤ ᱥᱟᱞᱟᱜ ᱫᱚ ᱱᱚᱝᱠᱟ ᱥᱩᱞᱩᱠ ᱜᱮ ᱴᱷᱤᱠᱚᱜᱼᱟ, ᱱᱚᱝᱠᱟ ᱵᱮᱵᱷᱟᱨ ᱜᱮ ᱴᱷᱤᱠᱚᱜᱼᱟ᱾ ᱛᱚᱵᱮ ᱟᱯᱮᱨᱮᱱ ᱦᱚᱯᱚᱱ ᱮᱨᱟ ᱥᱟᱞᱟᱜ ᱡᱚᱠᱷᱚᱱ ᱡᱟᱦᱟᱸ ᱦᱤᱞᱳᱜ ᱱᱚᱝᱠᱟ ᱥᱩᱞᱩᱠ ᱦᱩᱭᱩᱜᱼᱟ ᱥᱮ, ᱱᱚᱝᱠᱟ ᱵᱮᱵᱷᱟᱨ ᱦᱩᱭᱩᱜᱼᱟ ᱥᱮ, ᱩᱱ ᱡᱚᱦᱚᱜ ᱱᱚᱣᱟ ᱠᱟᱛᱷᱟ ᱨᱮᱱᱟᱜ ᱮᱦᱥᱟᱥ ᱯᱮ ᱵᱩᱡᱷᱟᱹᱣᱟ, ᱮᱦᱥᱟᱥ ᱯᱮ ᱵᱩᱡᱷᱟᱹᱣᱟ᱾ ᱛᱚᱵᱮ ᱱᱤᱛ ᱦᱚᱸ ᱚᱠᱛᱚ ᱢᱮᱱᱟᱜ ᱟᱠᱟᱫ ᱜᱮᱭᱟ, ᱵᱩᱡᱷᱟᱹᱣ ᱯᱮ᱾ ᱟᱯᱮᱨᱮᱱ ᱠᱚᱲᱟ ᱜᱤᱫᱽᱨᱟᱹ ᱠᱚ ᱵᱟᱹᱲᱤᱡ ᱟᱠᱟᱫᱼᱟ, ᱵᱷᱩᱞ ᱟᱠᱟᱫ ᱠᱚ, ᱞᱩᱛᱩᱨ ᱯᱮᱴᱮᱨ ᱠᱚᱯᱮ, ᱯᱟᱹᱥᱤ ᱠᱷᱩᱱᱴᱤ ᱨᱮ ᱟᱠᱟ ᱠᱚᱯᱮ, ᱛᱚᱵᱮ ᱵᱟᱧᱪᱟᱣ ᱞᱟᱹᱜᱤᱫ ᱟᱞᱚᱯᱮ ᱠᱩᱨᱩᱢᱩᱴᱩᱭᱟ᱾ ᱛᱮᱦᱮᱧ ᱢᱟᱹᱡᱷᱤ ᱵᱟᱵᱟ ᱟᱹᱵᱤᱱᱤᱡ ᱦᱚᱯᱚᱱ ᱡᱩᱫᱤ ᱚᱱᱟᱨᱮ ᱵᱟᱭ ᱥᱟᱞᱟᱜ ᱟᱠᱟᱱᱟ, ᱵᱟᱭ ᱥᱟᱶ ᱟᱠᱟᱱᱟ, ᱛᱚᱵᱮ ᱵᱟᱧᱪᱟᱣ ᱞᱟᱹᱜᱤᱫ ᱟᱞᱚᱵᱤᱱ ᱠᱩᱨᱩᱢᱩᱴᱩᱭᱟ, ᱵᱟᱧᱪᱟᱣ ᱞᱟᱹᱜᱤᱫ ᱟᱞᱚᱵᱤᱱ ᱪᱮᱥᱴᱟᱭᱟ᱾ ᱡᱩᱫᱤ ᱵᱤᱱ ᱵᱟᱧᱪᱟᱣ ᱠᱚᱣᱟ, ᱦᱤᱡᱩᱜ ᱠᱟᱱ ᱫᱤᱱ ᱨᱮ ᱟᱹᱵᱤᱱᱤᱡ ᱦᱚᱯᱚᱱ ᱮᱨᱟ ᱚᱨ ᱚᱰᱚᱠ ᱠᱟᱛᱮ ᱱᱚᱝᱠᱟ ᱜᱮᱠᱚ ᱫᱷᱚᱨᱥᱚᱱᱮᱭᱟ, ᱱᱚᱝᱠᱟ ᱜᱮ ᱵᱮᱵᱟᱹᱲᱤᱡ ᱠᱚ ᱠᱟᱹᱢᱤᱭᱟ᱾ ᱩᱱ ᱡᱚᱦᱚᱜ ᱟᱹᱵᱤᱱ ᱥᱟᱢᱟᱝ ᱨᱮ ᱦᱚᱲ ᱠᱚ ᱠᱚᱞ ᱠᱚ ᱞᱮᱠᱷᱟᱱ ᱟᱹᱵᱤᱱ ᱚᱠᱟ ᱞᱮᱠᱟ ᱵᱤᱱ ᱵᱩᱡᱷᱟᱹᱣᱟ? ᱩᱱ ᱡᱚᱦᱚᱜ ᱡᱟᱦᱟᱸ ᱞᱮᱠᱟ ᱵᱤᱱ ᱵᱩᱡᱷᱟᱹᱣᱟ, ᱴᱷᱤᱠ ᱚᱱᱮ ᱚᱱᱠᱟ ᱜᱮ ᱯᱤᱲᱤᱛ ᱯᱚᱨᱤᱵᱟᱨ ᱚᱲᱟᱜ ᱦᱚᱲ ᱠᱚ ᱵᱩᱡᱷᱟᱹᱣᱮᱫᱼᱟ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱚᱱᱟ ᱟᱥᱮ ᱯᱟᱥᱮ ᱨᱮᱱ ᱦᱚᱲ ᱡᱩᱫᱤ ᱯᱮ ᱧᱮᱧᱮᱞ ᱠᱟᱱᱟ, ᱱᱟᱥᱮᱱᱟᱜ ᱤᱧᱟᱹᱜ ᱨᱟᱜ ᱨᱚᱫᱚᱱ ᱱᱮᱦᱚᱨ ᱟᱸᱡᱚᱢ ᱛᱟᱵᱚᱱ ᱯᱮ᱾ ᱚᱱᱟ ᱟᱹᱛᱩ ᱨᱮᱱ ᱦᱚᱲ ᱠᱚ ᱵᱟᱠᱚ ᱥᱩᱨᱩᱜ ᱨᱮᱦᱚᱸ, ᱚᱱᱟ ᱟᱹᱛᱩ ᱨᱤᱱᱤᱡ ᱢᱟᱹᱡᱷᱤ ᱵᱟᱵᱟ ᱜᱚᱲᱚ ᱥᱟᱯᱳᱨᱴ ᱵᱟᱭ ᱮᱢᱚᱜ ᱨᱮᱦᱚᱸ, ᱛᱚᱵᱮ ᱫᱮ ᱡᱟᱦᱟᱸ ᱛᱤᱱᱟᱹᱜ ᱜᱮ ᱟᱥᱮ ᱯᱟᱥᱮ ᱨᱮ ᱢᱮᱱᱟᱜ ᱟᱠᱟᱫ ᱯᱮᱭᱟ, ᱜᱚᱢᱠᱮ ᱠᱚ, ᱜᱟᱛᱮ ᱠᱚ, ᱫᱮ ᱢᱟᱹᱱᱢᱤᱭᱟᱜ ᱢᱚᱱᱮ ᱨᱩᱯ ᱚᱰᱚᱠ ᱠᱟᱛᱮ ᱟᱠᱚ ᱜᱚᱲᱚ ᱨᱮ ᱛᱟᱦᱮᱱ ᱛᱟᱵᱚᱱ ᱯᱮ᱾ ᱡᱟᱦᱟᱸ ᱫᱚ ᱯᱤᱲᱤᱛ ᱯᱚᱨᱤᱵᱟᱨ, ᱡᱟᱦᱟᱸᱭ ᱠᱩᱲᱤ ᱜᱤᱫᱽᱨᱟᱹ ᱥᱟᱞᱟᱜ ᱱᱟᱦᱟᱪᱟᱨ ᱠᱚ ᱠᱟᱹᱢᱤ ᱟᱠᱟᱫ, ᱩᱱᱠᱩ ᱠᱚᱣᱟᱜ ᱜᱚᱲᱚ ᱥᱟᱯᱳᱨᱴ ᱨᱮ ᱛᱟᱦᱮᱱ ᱛᱟᱵᱚᱱ ᱯᱮ᱾ ᱟᱨ ᱡᱟᱦᱟᱸ ᱡᱟᱦᱟᱸ ᱛᱤᱱᱟᱹᱜ ᱜᱮ ᱯᱟᱹᱯᱤ ᱢᱮᱱᱟᱜ ᱟᱠᱟᱫ ᱠᱚᱫᱚ, ᱡᱟᱦᱟᱸ ᱡᱟᱦᱟᱸ ᱛᱤᱱᱟᱹᱜ ᱵᱟᱹᱲᱤᱡ ᱠᱚ ᱠᱟᱹᱢᱤ ᱟᱠᱟᱫ ᱠᱚᱫᱚ, ᱩᱱᱠᱩ ᱫᱚ ᱥᱟᱵ ᱠᱟᱛᱮ ᱯᱟᱹᱥᱤ ᱠᱷᱩᱱᱴᱤ ᱨᱮ ᱟᱠᱟ ᱞᱟᱹᱜᱤᱫ ᱛᱮ ᱠᱩᱨᱩᱢᱩᱴᱩᱭ ᱛᱟᱵᱚᱱ ᱯᱮ᱾ ᱥᱟᱺᱜᱤᱧ ᱠᱷᱚᱱᱤᱧ ᱱᱮᱦᱚᱨᱚᱜ ᱠᱟᱱᱟ, ᱥᱟᱺᱜᱤᱧ ᱠᱷᱚᱱᱤᱧ ᱡᱚᱲᱦᱟᱛᱚᱜ ᱠᱟᱱᱟ, ᱟᱯᱮ ᱴᱷᱮᱱ ᱨᱤᱠᱩᱭᱮᱥᱴ ᱤᱧ ᱫᱚᱦᱚᱭ ᱛᱟᱵᱚᱱᱟ, ᱢᱟᱹᱡᱷᱤ ᱵᱟᱵᱟ ᱟᱞᱚᱭ ᱥᱩᱨᱩᱜ ᱢᱟ, ᱚᱱᱟ ᱟᱹᱛᱩ ᱨᱤᱱ ᱜᱚᱲᱚ ᱟᱞᱚ ᱠᱚ ᱮᱢᱚᱜ ᱢᱟ᱾ ᱛᱚᱵᱮ ᱡᱟᱦᱟᱸ ᱛᱤᱱᱟᱹᱜ ᱵᱟᱹᱭᱨᱤ ᱠᱟᱱᱟ ᱠᱚ, ᱵᱟᱹᱭᱨᱤ ᱥᱟᱵ ᱠᱟᱛᱮ ᱯᱩᱞᱤᱥ ᱴᱷᱮᱱ ᱦᱟᱣᱟᱞ ᱠᱟᱠᱚ ᱢᱟ, ᱪᱟᱦᱮ ᱩᱱᱠᱩ ᱫᱚ ᱯᱟᱹᱥᱤ ᱠᱷᱩᱱᱴᱤ ᱨᱮᱠᱚ ᱟᱠᱟ ᱢᱟ᱾ ᱚᱱᱟ ᱥᱟᱶᱛᱮ ᱡᱟᱦᱟᱸ ᱛᱤᱱᱟᱹᱜ ᱜᱮ ᱩᱱᱠᱩ ᱜᱚᱲᱚ ᱨᱮᱠᱚ ᱛᱟᱦᱮᱱᱟ, ᱟᱡ ᱨᱤᱱ ᱟᱭᱳ ᱵᱟᱵᱟ ᱪᱮ ᱟᱠᱚ ᱨᱤᱱ ᱟᱭᱳ ᱵᱟᱵᱟ ᱪᱮ ᱟᱠᱚ ᱟᱹᱛᱩ ᱨᱤᱱ ᱢᱟᱹᱡᱷᱤ ᱵᱟᱵᱟ, ᱛᱚᱵᱮ ᱩᱱᱠᱩ ᱥᱟᱶᱛᱮ ᱩᱱᱠᱩ ᱦᱚᱸᱠᱚ ᱟᱠᱟ ᱠᱚᱢᱟ, ᱱᱚᱣᱟ ᱜᱮ ᱱᱮᱦᱚᱨᱤᱧ ᱫᱚᱦᱚᱭᱟ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱡᱟᱦᱟᱸ ᱛᱤᱱᱟᱹᱜ ᱡᱩᱫᱤ ᱚᱱᱟ ᱟᱥᱮ ᱯᱟᱥᱮ ᱨᱮ ᱢᱮᱱᱟᱜ ᱟᱠᱟᱫ ᱯᱮ ᱛᱟᱵᱚᱱᱟ ᱟᱨ ᱱᱚᱣᱟ ᱵᱷᱤᱰᱤᱭᱳ ᱥᱟᱞᱟᱜ ᱡᱚᱲᱟᱣ ᱡᱚᱯᱲᱟᱣ ᱢᱮᱱᱟᱜ ᱟᱠᱟᱫ ᱯᱮ ᱛᱟᱵᱚᱱᱟ, ᱛᱚᱵᱮ ᱫᱮ ᱟᱯᱮ ᱴᱷᱮᱱ ᱥᱟᱺᱜᱤᱧ ᱠᱷᱚᱱ ᱜᱮᱧ ᱡᱚᱦᱟᱨᱚᱜ ᱠᱟᱱᱟ ᱡᱮ ᱚᱱᱟ ᱟᱹᱛᱩ ᱨᱤᱱᱤᱡ ᱢᱟᱹᱡᱷᱤ ᱵᱟᱵᱟ ᱵᱟᱭ ᱥᱩᱨᱩᱜ ᱨᱮᱦᱚᱸ, ᱚᱱᱟ ᱟᱹᱛᱩ ᱨᱤᱱ ᱜᱟᱶᱞᱟ ᱠᱚ ᱜᱚᱲᱚ ᱵᱟᱠᱚ ᱮᱢᱚᱜ ᱨᱮᱦᱚᱸ, ᱛᱚᱵᱮ ᱫᱮ ᱟᱥᱮ ᱯᱟᱥᱮ ᱨᱮ ᱢᱮᱱᱟᱜ ᱟᱠᱟᱫ ᱯᱮ ᱠᱷᱟᱱ ᱜᱚᱲᱚ ᱮᱢᱚᱜ ᱛᱟᱵᱚᱱ ᱯᱮ᱾ ᱯᱤᱲᱤᱛ ᱯᱚᱨᱤᱵᱟᱨ ᱫᱮ ᱜᱚᱲᱚ ᱟᱠᱚ ᱛᱟᱵᱚᱱ ᱯᱮ᱾ ᱡᱟᱦᱟᱸᱭ ᱠᱚ ᱵᱟᱠᱚ ᱥᱟᱵ ᱟᱠᱟᱫ ᱠᱚᱣᱟ, ᱩᱱᱠᱩ ᱥᱟᱵ ᱜᱚᱲᱚ ᱞᱟᱹᱜᱤᱫ ᱯᱩᱞᱤᱥ ᱠᱚᱦᱚᱸ ᱫᱮ ᱜᱚᱲᱚ ᱟᱠᱚ ᱛᱟᱵᱚᱱ ᱯᱮ᱾ ᱟᱨ ᱡᱟᱦᱟᱸᱭ ᱩᱱᱠᱩ ᱯᱟᱹᱯᱤ ᱠᱚ ᱵᱟᱧᱪᱟᱣ ᱞᱟᱹᱜᱤᱫ ᱮ ᱠᱩᱨᱩᱢᱩᱴᱩᱭᱟ, ᱩᱱᱤ ᱦᱚᱸ ᱯᱩᱞᱤᱥ ᱴᱷᱮᱱ ᱦᱟᱣᱟᱞ ᱠᱟᱛᱮ ᱩᱱᱤ ᱦᱚᱸᱠᱚ ᱟᱠᱟ ᱛᱟᱨᱟ ᱠᱟᱭ ᱢᱟ, ᱱᱚᱣᱟ ᱜᱤᱧ ᱱᱮᱦᱚᱨᱚᱜ ᱛᱟᱵᱚᱱᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱫᱩᱠ ᱥᱟᱛᱞᱟᱜ ᱛᱮ ᱛᱮᱦᱮᱧᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱫᱚᱵᱚ ᱠᱮᱪᱮᱫ ᱰᱩᱜᱤᱭᱮᱜᱼᱟ᱾ ᱟᱨᱦᱚᱸᱧ ᱦᱤᱡᱩᱜ ᱛᱟᱵᱚᱱᱟ ᱱᱩᱭ ᱜᱤᱫᱽᱨᱟᱹ ᱦᱟᱜ ᱠᱟᱛᱷᱟ ᱠᱚ ᱡᱩᱫᱤ ᱦᱤᱡᱩᱜ ᱠᱟᱱ ᱫᱤᱱ ᱨᱮ ᱟᱸᱡᱚᱢᱚᱜᱼᱟ, ᱢᱟᱲᱟᱝ ᱥᱮᱫ ᱠᱟᱛᱷᱟ ᱞᱟᱹᱭ ᱞᱟᱹᱜᱤᱫ ᱤᱧ ᱦᱚᱸᱧ ᱚᱠᱛᱚᱧ ᱚᱰᱚᱠ ᱛᱟᱵᱚᱱᱟ, ᱵᱟᱨ ᱠᱟᱛᱷᱟᱧ ᱥᱚᱫᱚᱨ ᱥᱟᱢᱟᱝ ᱜᱮ ᱛᱟᱵᱚᱱᱟ᱾ ᱛᱚᱵᱮ ᱫᱮ ᱚᱠᱛᱚ ᱚᱰᱚᱠ ᱠᱟᱛᱮ ᱜᱚᱲᱚ ᱮᱢᱚᱜ ᱢᱟ, ᱫᱩᱠ ᱵᱮᱲᱟ ᱨᱮ ᱥᱟᱶ ᱜᱚᱲᱚ ᱮᱢᱚᱜ ᱢᱟ, ᱡᱮᱢᱚᱱ ᱢᱟᱹᱱᱢᱤ ᱠᱚᱣᱟᱜ ᱢᱚᱱᱮ ᱨᱮ, ᱢᱟᱹᱱᱢᱤ ᱠᱚᱣᱟᱜ ᱵᱤᱪᱟᱹᱨ ᱨᱮ, ᱢᱟᱹᱱᱢᱤ ᱞᱮᱠᱟ ᱵᱚ ᱛᱟᱦᱮᱱ ᱢᱟ ᱟᱨ ᱫᱷᱚᱨᱚᱢ ᱨᱮᱱᱟᱜ ᱠᱟᱛᱷᱟ ᱫᱚ ᱫᱷᱚᱨᱚᱢ ᱱᱤᱭᱮ ᱜᱮᱵᱚ ᱨᱟᱯᱟᱪᱟᱜ ᱢᱟ᱾ ᱟᱞᱚᱵᱚᱱ ᱩᱭᱦᱟᱹᱨ ᱢᱟ ᱮᱴᱟᱜ ᱫᱷᱚᱨᱚᱢ ᱨᱤᱱᱤᱡ ᱠᱟᱱᱟ ᱢᱮᱱᱛᱮ ᱵᱟᱵᱚ ᱵᱟᱧᱪᱟᱣᱮᱭᱟ᱾ ᱟᱞᱚᱵᱚᱱ ᱩᱭᱦᱟᱹᱨ ᱢᱟ ᱮᱴᱟᱜ ᱫᱷᱚᱨᱚᱢ ᱨᱤᱱᱤᱡ ᱠᱩᱲᱤ ᱜᱤᱫᱽᱨᱟᱹ ᱠᱟᱱᱟ ᱢᱮᱱᱛᱮ ᱟᱵᱚ ᱵᱚ ᱵᱟᱹᱲᱤᱡ ᱮᱭᱟ᱾ ᱢᱮᱱᱠᱷᱟᱱ ᱵᱟᱝᱟ, ᱟᱵᱚ ᱦᱚᱸ ᱢᱟᱹᱱᱢᱤ ᱠᱟᱱᱟ ᱵᱚ᱾ ᱟᱵᱚ ᱥᱟᱞᱟᱜ ᱡᱩᱫᱤ ᱮᱴᱟᱜ ᱦᱚᱲ ᱵᱟᱹᱲᱤᱡ ᱠᱚ ᱠᱟᱹᱢᱤ ᱠᱷᱟᱱ ᱟᱵᱚ ᱚᱠᱟ ᱞᱮᱠᱟ ᱵᱚ ᱵᱩᱡᱷᱟᱹᱣᱟ, ᱟᱵᱚ ᱚᱠᱟ ᱞᱮᱠᱟ ᱵᱚ ᱮᱦᱥᱟᱥᱟ, ᱴᱷᱤᱠ ᱚᱱᱠᱟ ᱜᱮ ᱡᱟᱦᱟᱸᱭ ᱠᱩᱲᱤ ᱜᱤᱫᱽᱨᱟᱹ ᱥᱟᱞᱟᱜ ᱵᱟᱹᱲᱤᱡ ᱦᱩᱭ ᱟᱠᱟᱱᱟ, ᱚᱱᱟ ᱚᱲᱟᱜ ᱦᱚᱲ ᱦᱚᱸ ᱚᱱᱠᱟ ᱜᱮᱠᱚ ᱩᱭᱦᱟᱹᱨᱚᱜᱼᱟ, ᱚᱱᱠᱟ ᱜᱮᱠᱚ ᱩᱭᱦᱟᱹᱨᱮᱜᱼᱟ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱠᱟᱛᱷᱟ ᱫᱚ ᱫᱩᱠ ᱥᱟᱛᱞᱟᱜ ᱛᱮᱧ ᱢᱩᱪᱟᱹᱫᱮᱜᱼᱟ᱾ ᱢᱟ ᱥᱟᱱᱟᱢ ᱠᱚ ᱛᱮ ᱫᱚᱦᱲᱟ ᱛᱮ ᱡᱚᱦᱟᱨ᱾